ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱪᱷᱟᱹᱴᱭᱟᱹᱨ ᱟᱨ ᱵᱟᱯᱞᱟ ᱠᱷᱚᱱ ᱥᱚᱨᱴ ᱠᱚᱥᱪᱮᱱ ᱮᱱᱰ ᱟᱱᱥᱟᱨ᱾ ᱛᱟᱦᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱪᱷᱟᱹᱴᱭᱟᱹᱨ ᱵᱤᱱᱛᱤ ᱨᱮᱫᱚ ᱪᱮᱫ ᱠᱚᱠᱚ ᱵᱤᱱᱛᱤ ᱥᱟᱰᱮᱭᱟ? ᱛᱟᱞᱟ ᱜᱤᱫᱽᱨᱟᱹ ᱠᱚ ᱥᱟᱶᱛᱟ ᱥᱮ ᱡᱟᱹᱛᱤ ᱛᱟᱞᱟ ᱞᱟᱹᱜᱤᱫ ᱢᱟᱲᱟᱝ ᱯᱤᱞᱪᱩ ᱵᱩᱲᱦᱤ ᱯᱤᱞᱪᱩ ᱦᱟᱲᱟᱢ ᱵᱩᱰᱷᱤ ᱨᱮᱱ ᱜᱤᱫᱽᱨᱟᱹ ᱪᱷᱟᱹᱴᱭᱟᱹᱨ ᱚᱠᱛᱮ ᱚᱠᱟ ᱢᱟᱨᱟᱝ ᱵᱩᱨᱩᱭᱮ ᱞᱟᱜᱟᱫ ᱠᱤᱱ ᱛᱟᱦᱮᱸᱫ, ᱚᱱᱟ ᱠᱚᱜᱮ ᱞᱟᱹᱭ ᱥᱟᱰᱮᱭᱟ ᱵᱤᱱᱛᱤ ᱛᱟᱞᱟᱛᱮ᱾ ᱯᱩᱭᱞᱩ ᱛᱮ ᱱᱟᱹᱨ ᱜᱮᱫ ᱥᱟᱨ ᱫᱚ ᱚᱠᱚᱭ ᱠᱟᱢᱟᱨᱮ ᱵᱮᱱᱟᱣ ᱞᱮᱫᱟ? ᱛᱮᱞᱟ, ᱤᱱᱫᱨᱟ ᱧᱩᱛᱩᱢᱟᱱᱤᱡ ᱠᱟᱢᱟᱨᱮ ᱵᱮᱱᱟᱣ ᱞᱮᱫᱟ᱾ ᱱᱟᱹᱨ ᱜᱮᱫ ᱥᱟᱨ ᱫᱚ ᱪᱮᱫ ᱥᱟᱨ ᱵᱚ ᱢᱮᱛᱟᱜ ᱠᱟᱱᱟ? ᱛᱮᱞᱟ, ᱠᱟᱹᱱᱟᱹᱨᱤ ᱥᱟᱨ ᱵᱚ ᱢᱮᱛᱟᱜ ᱠᱟᱱᱟ᱾ ᱵᱟᱞᱮ ᱱᱟᱣᱟ ᱜᱤᱫᱽᱨᱟᱹ ᱥᱩᱱᱩᱢ ᱥᱟᱥᱟᱝ ᱫᱚ ᱪᱮᱫᱟᱜ ᱵᱚ ᱡᱚᱫ ᱟᱠᱚᱣᱟ? ᱛᱮᱞᱟ, ᱥᱟᱥᱟᱝ ᱫᱚ ᱡᱟᱦᱮᱨ ᱟᱭᱳᱣᱟᱜ ᱨᱚᱝ ᱢᱩᱴᱷᱟᱹᱱ ᱨᱩᱯ ᱠᱟᱱᱟ᱾ ᱥᱟᱥᱟᱝ ᱫᱚ ᱨᱳᱜᱽ ᱵᱤᱜᱷᱤᱱ ᱠᱚᱭ ᱴᱮᱠᱟᱣ ᱫᱟᱨᱟᱢᱟ ᱟᱨ ᱥᱚ ᱥᱤᱬᱤᱡ ᱜᱷᱟᱣ ᱠᱚᱭ ᱡᱟᱸᱜᱮ ᱞᱚᱴᱚᱢᱟ᱾ ᱡᱟᱹᱛ ᱥᱟᱹᱜᱩᱱ ᱦᱚᱸ ᱠᱟᱱᱟ᱾ ᱵᱩᱠᱟᱹ ᱵᱟᱦᱟ ᱫᱚ ᱪᱮᱫᱟᱜ ᱜᱟᱱᱟᱰᱮ ᱥᱮᱱᱮᱨ ᱞᱟᱛᱟᱨ ᱯᱷᱟᱸᱠ ᱨᱮᱠᱚ ᱛᱚᱯᱟᱭᱟ? ᱛᱮᱞᱟ, ᱜᱟᱱᱟᱰᱮ ᱫᱚ ᱫᱷᱟᱹᱨᱛᱤ ᱟᱨ ᱚᱲᱟᱜ ᱨᱮᱱᱟᱜ ᱥᱤᱢᱟᱹ ᱠᱟᱱᱟ᱾ ᱜᱤᱫᱽᱨᱟᱹ ᱫᱚ ᱵᱟᱭ ᱵᱚᱸᱜᱟ ᱛᱟᱞᱟ ᱟᱠᱟᱱᱟ᱾ ᱵᱟᱹᱲᱤᱡ ᱵᱚᱸᱜᱟ ᱫᱟᱛᱟ ᱟᱨ ᱵᱤᱫᱷᱟᱛᱟ ᱚᱲᱟᱜ ᱛᱮ ᱵᱟᱹᱠᱤᱱ ᱵᱚᱞᱚ ᱫᱟᱲᱮᱭᱟᱜᱼᱟ᱾ ᱟᱨ ᱡᱟᱦᱟᱸ ᱛᱤᱥ ᱵᱟᱦᱨᱮ ᱫᱤᱥᱚᱢ ᱠᱚᱨᱮ ᱜᱩᱨ ᱞᱮᱱᱠᱷᱟᱱ ᱡᱤᱣᱤ ᱟᱛᱢᱟ ᱡᱟᱱᱟᱢ ᱚᱲᱟᱜ ᱵᱟᱠᱷᱩᱞ ᱛᱮ ᱨᱩᱣᱟᱹᱲ ᱦᱤᱡᱩᱜᱼᱟ, ᱚᱱᱟ ᱛᱮᱵᱚᱱ ᱛᱚᱯᱟᱭᱟ᱾ ᱤᱱᱟᱹ ᱛᱟᱭᱚᱢ ᱜᱤᱫᱽᱨᱟᱹ ᱪᱷᱟᱹᱴᱭᱟᱹᱨ ᱨᱮ ᱱᱟᱭᱠᱮ ᱦᱟᱲᱟᱢ ᱚᱠᱚᱭᱮ ᱵᱚᱸᱜᱟ ᱟᱨ ᱪᱮᱫ ᱠᱚᱭ ᱵᱚᱸᱜᱟ ᱟᱠᱚᱣᱟ? ᱫᱷᱚᱨᱚᱢ ᱵᱚᱸᱜᱟ ᱫᱚ ᱵᱮᱨᱮᱞ ᱫᱟᱜ, ᱢᱟᱨᱟᱝ ᱵᱩᱨᱩ ᱫᱚ ᱛᱟᱝ ᱦᱟᱺᱰᱤ ᱟᱨ ᱯᱤᱞᱪᱩ ᱦᱟᱲᱟᱢ ᱯᱤᱞᱪᱩ ᱵᱩᱰᱷᱤ ᱫᱚ ᱵᱚᱰᱚᱡ ᱦᱟᱺᱰᱤ ᱠᱚᱭ ᱪᱚᱰᱚᱨ ᱵᱚᱸᱜᱟ ᱟᱠᱚᱣᱟᱭ᱾ ᱜᱤᱫᱽᱨᱟᱹ ᱡᱟᱱᱟᱢ ᱪᱷᱩᱛ ᱯᱷᱮᱲᱟᱣ ᱡᱚᱦᱚᱜ ᱫᱷᱟᱹᱭ ᱵᱩᱲᱦᱤ ᱦᱚᱞᱚᱝ ᱛᱮ ᱠᱚᱲᱟᱢ ᱨᱮᱭᱟᱜ ᱦᱟᱹᱥᱞᱤ ᱡᱟᱝ ᱨᱮ ᱪᱮᱫᱟᱜ ᱮ ᱛᱤᱨᱯᱤ ᱟᱠᱚᱣᱟ? ᱛᱮᱞᱟ, ᱞᱟᱦᱟᱛᱮ ᱴᱷᱟᱹᱠᱩᱨ ᱟᱡᱟᱜ ᱦᱟᱹᱥᱞᱤ ᱡᱟᱝ ᱴᱷᱮᱫᱟᱜ ᱢᱟᱹᱭᱞᱟᱹ ᱛᱮᱜᱮ ᱦᱟᱸᱥ ᱦᱟᱸᱥᱞᱤ ᱪᱮᱬᱮ ᱵᱮᱱᱟᱣ ᱞᱮᱫ ᱠᱤᱱᱟᱭ᱾ ᱜᱤᱫᱽᱨᱟᱹ ᱪᱷᱩᱛ ᱠᱚᱜ ᱨᱮᱭᱟᱜ ᱟᱵᱚᱣᱟᱜ ᱠᱚᱲᱟᱢ ᱦᱟᱹᱥᱞᱤ ᱡᱟᱝ ᱜᱮ ᱪᱷᱩᱛ ᱞᱮᱱᱟ, ᱚᱱᱟᱛᱮ ᱦᱟᱹᱥᱞᱤ ᱡᱟᱝ ᱨᱮᱜᱮ ᱛᱤᱨᱯᱤ ᱫᱚ᱾ ᱛᱚᱣᱟ ᱧᱩ ᱠᱟᱱ ᱜᱤᱫᱽᱨᱟᱹ ᱟᱨ ᱫᱟᱨᱮ ᱫᱮᱡᱚᱜ ᱠᱚᱫᱚ ᱡᱟᱦᱮᱨ ᱥᱚᱲᱮ ᱫᱟᱠᱟ ᱟᱨ ᱥᱮᱸᱫᱽᱨᱟ ᱡᱤᱞ ᱪᱮᱫᱟᱜ ᱵᱟᱠᱚ ᱮᱢᱟ ᱠᱚᱣᱟ? ᱛᱮᱞᱟ, ᱡᱟᱦᱮᱨ ᱟᱭᱳ ᱨᱤᱱ ᱫᱟᱲᱮᱭᱟᱜ ᱵᱚᱦᱚᱜ ᱵᱚᱸᱜᱟ ᱠᱷᱚᱸᱰ ᱨᱮ ᱵᱟᱝ ᱵᱚᱱ ᱫᱚᱦᱚᱭᱮᱫ ᱦᱚᱛᱮᱡ ᱛᱮ ᱡᱟᱦᱮᱨ ᱟᱭᱳᱣᱟᱜ ᱦᱩᱠᱩᱢ ᱠᱟᱱᱟ᱾ ᱜᱤᱫᱽᱨᱟᱹ ᱡᱟᱱᱟᱢ ᱪᱷᱟᱹᱴᱭᱟᱹᱨ ᱟᱹᱨᱤ ᱞᱮᱠᱟᱛᱮ ᱫᱚ ᱫᱚᱝ ᱨᱩ ᱫᱚ ᱚᱠᱟ ᱞᱮᱠᱟ? ᱛᱮᱞᱟ, ᱛᱚᱲᱟᱣ ᱨᱩ, ᱞᱩᱥᱩᱠ ᱞᱩᱫᱩᱨ, ᱱᱩᱠᱤᱱ ᱛᱤᱧᱡᱟ, ᱱᱩᱠᱤᱱ ᱪᱤᱠᱟ ᱠᱤᱱᱡᱟ, ᱮᱱᱮᱡ ᱨᱩ, ᱠᱮᱪᱟᱜ ᱠᱮᱪᱟᱜ ᱠᱟᱛᱮ ᱜᱮᱡᱟ ᱫᱩᱠ ᱫᱚᱵᱚᱱ ᱦᱟᱛᱟᱣ ᱛᱟᱭ, ᱦᱟᱹᱴᱤᱧ ᱦᱟᱹᱴᱤᱧ ᱠᱟᱛᱮ ᱨᱟᱹᱥᱠᱟᱹ ᱦᱚᱸᱵᱚᱱ ᱦᱟᱹᱴᱤᱧ ᱟᱹᱠᱤᱱᱟ᱾ ᱵᱟᱯᱞᱟ ᱨᱚᱲ ᱛᱮᱫᱚ ᱪᱮᱫ ᱵᱩᱡᱩᱜᱼᱟ? ᱛᱮᱞᱟ, ᱢᱤᱫ ᱠᱚᱲᱟ ᱟᱨ ᱢᱤᱫ ᱠᱩᱲᱤ ᱩᱢᱮᱨ ᱡᱚᱠᱷᱟ ᱠᱟᱛᱮ ᱨᱟᱹᱥᱠᱟᱹ ᱜᱚᱲᱦᱚᱱ ᱧᱩᱛᱩᱢ ᱛᱤᱸᱜᱩ ᱞᱟᱹᱜᱤᱫ ᱱᱚᱣᱟ ᱨᱩᱯ ᱛᱮ ᱪᱮ ᱵᱚᱸᱜᱟ ᱫᱤᱠᱷᱟ ᱨᱮ ᱟᱹᱜᱩ ᱠᱟᱛᱮ ᱧᱟᱯᱟᱢ ᱠᱟᱹᱠᱤᱱ ᱜᱮ ᱵᱟᱯᱞᱟ᱾ ᱠᱟᱴ ᱵᱚᱭᱦᱟ ᱥᱮ ᱫᱩᱫᱩ ᱵᱷᱟᱹᱭ ᱫᱚ ᱚᱠᱚᱭ ᱠᱚ ᱵᱩᱡᱷᱟᱹᱜᱼᱟ? ᱛᱮᱞᱟ, ᱜᱤᱫᱽᱨᱟᱹ ᱢᱮᱱᱟᱭ ᱵᱟᱵᱟ ᱦᱚᱲ ᱟᱨᱦᱚᱸ ᱜᱤᱫᱽᱨᱟᱹ ᱢᱮᱱᱟᱭ ᱛᱤᱨᱞᱟᱹ ᱦᱚᱯᱚᱱ᱾ ᱵᱟᱯᱞᱟ ᱞᱮᱱᱠᱷᱟᱱ ᱩᱱᱠᱤᱱ ᱜᱤᱫᱽᱨᱟᱹ ᱦᱟᱜ ᱥᱟᱹᱜᱟᱹᱭ ᱫᱚ ᱠᱟᱴ ᱵᱚᱭᱦᱟ᱾ ᱵᱟᱯᱞᱟ ᱨᱮ ᱩᱞ ᱰᱷᱟᱹᱨᱣᱟᱹᱜ ᱟᱠᱟ ᱫᱚ ᱪᱮᱫᱟᱜ? ᱛᱮᱞᱟ, ᱩᱞ ᱰᱷᱟᱹᱨᱣᱟᱹᱜ ᱫᱚ ᱵᱟᱯᱞᱟ ᱧᱩᱛᱩᱢ ᱥᱟᱹᱜᱟᱹᱭ ᱠᱟᱛᱷᱟᱭ ᱞᱟᱹᱭ ᱫᱟᱨᱟᱢᱟ ᱟᱨ ᱥᱤᱢᱟᱹ ᱦᱚᱸ ᱠᱟᱱᱟ᱾ ᱩᱞ ᱰᱷᱟᱹᱨᱣᱟᱹᱜ ᱫᱚ ᱵᱤᱪᱟᱹᱨ ᱟᱪᱟᱨ ᱨᱮᱭᱟᱜ ᱥᱟᱹᱨᱤ ᱥᱟᱹᱠᱷᱤ ᱠᱟᱱᱟᱭ᱾ ᱩᱞ ᱫᱟᱨᱮ ᱨᱮᱫᱚ ᱵᱷᱩᱛ ᱵᱚᱸᱜᱟ ᱵᱟᱠᱚ ᱛᱟᱦᱮᱱᱟ᱾ ᱵᱟᱯᱞᱟ ᱨᱮᱱᱟᱜ ᱚᱱᱠᱟᱱ ᱥᱟᱹᱜᱩᱱᱟᱱ ᱪᱟᱸᱫᱚ ᱫᱚ ᱚᱠᱟ ᱪᱟᱸᱫᱚ? ᱛᱮᱞᱟ, ᱵᱟᱦᱟ ᱪᱟᱸᱫᱚ ᱯᱷᱟᱹᱜᱩᱱ ᱟᱨ ᱥᱮᱸᱫᱽᱨᱟ ᱪᱟᱸᱫᱚ ᱪᱟᱹᱛ ᱪᱟᱸᱫᱚ᱾ ᱪᱮᱫ ᱪᱮᱫ ᱫᱤᱱ ᱠᱚᱨᱮ ᱵᱟᱯᱞᱟ ᱚᱥᱟᱹᱜᱩᱱ ᱫᱤᱱ ᱠᱟᱱᱟ? ᱛᱮᱞᱟ, ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱡᱟᱱᱟᱢ ᱢᱟᱦᱟ, ᱥᱤᱸᱜᱮ ᱢᱟᱦᱟ, ᱥᱟᱹᱨᱫᱤ ᱢᱟᱦᱟ, ᱧᱩᱦᱩᱢ ᱢᱟᱦᱟ ᱟᱨ ᱟᱢᱟᱵᱟᱹᱥᱭᱟᱹ ᱠᱚᱨᱮ ᱫᱚ ᱚᱥᱟᱹᱜᱩᱱ ᱜᱮᱭᱟ᱾ ᱵᱟᱯᱞᱟ ᱜᱤᱨᱟᱹ ᱨᱮ ᱫᱷᱩᱵᱤ ᱛᱟᱥᱟᱫ ᱫᱚ ᱪᱮᱫᱟᱜ ᱵᱚᱱ ᱢᱮᱥᱟᱭᱟ? ᱛᱮᱞᱟ, ᱫᱷᱩᱵᱤ ᱛᱟᱥᱟᱫ ᱫᱚ ᱴᱷᱟᱹᱠᱩᱨ ᱵᱚᱸᱜᱟ ᱦᱟᱜ ᱦᱚᱲᱢᱚ ᱨᱩᱯ ᱠᱟᱱᱟ᱾ ᱥᱟᱶᱛᱟ ᱨᱮᱱᱟᱜ ᱫᱷᱚᱨᱚᱢ ᱥᱤᱨᱯᱟᱹ, ᱥᱟᱹᱜᱩᱱ, ᱞᱟᱭᱼᱞᱟᱠᱪᱟᱨ ᱠᱟᱛᱷᱟᱭ ᱵᱩᱡᱷᱟᱹᱣᱟ᱾ ᱵᱟᱯᱞᱟ ᱨᱮ ᱟᱭᱳ ᱵᱟᱵᱟ ᱟᱨ ᱟᱛᱳ ᱢᱚᱬᱮ ᱦᱚᱲ ᱥᱩᱱᱩᱢ ᱥᱟᱥᱟᱝ ᱫᱚ ᱪᱮᱫᱟᱜ ᱵᱚᱱ ᱚᱡᱚᱜ ᱟᱠᱚᱣᱟ? ᱵᱟᱯᱞᱟ ᱥᱟᱨ ᱥᱟᱹᱜᱩᱱ ᱨᱮ ᱢᱟᱨᱟᱝ ᱵᱩᱨᱩ ᱟᱨ ᱡᱟᱦᱮᱨ ᱮᱨᱟ ᱠᱤᱱ ᱥᱟᱨ ᱥᱟᱹᱜᱩᱱ ᱞᱮᱫᱟ ᱟᱨ ᱢᱚᱬᱮ ᱵᱚᱸᱜᱟ ᱠᱚ ᱦᱮᱸ ᱥᱟᱹᱨᱤ ᱞᱮᱫᱼᱟ᱾ ᱢᱮᱱᱮᱠ ᱟᱭᱳ ᱵᱟᱵᱟ ᱠᱤᱱ ᱫᱚ ᱢᱟᱨᱟᱝ ᱵᱩᱨᱩ ᱡᱟᱦᱮᱨ ᱮᱨᱟ ᱞᱮᱠᱟᱛᱮ ᱥᱩᱱᱩᱢ ᱥᱟᱥᱟᱝ ᱟᱨ ᱵᱚᱸᱜᱟ ᱢᱚᱬᱮ ᱠᱚᱫᱚ ᱟᱹᱛᱩ ᱢᱚᱬᱮ ᱦᱚᱲ ᱞᱮᱠᱟᱛᱮ ᱥᱩᱱᱩᱢ ᱥᱟᱥᱟᱝ ᱚᱡᱚᱜᱚᱜ ᱠᱟᱱᱟ ᱠᱚ᱾ ᱵᱟᱯᱞᱟ ᱨᱮ ᱵᱟᱨᱮᱛ ᱫᱚ ᱪᱮᱫᱟᱜ ᱠᱟᱹᱥᱤ ᱴᱟᱺᱰᱤ ᱚᱛᱟ ᱫᱟᱲᱮ ᱫᱚᱭ ᱧᱟᱢᱮᱜᱼᱟ? ᱛᱮᱞᱟ, ᱠᱩᱞ ᱡᱚᱢ ᱢᱚᱪᱟ ᱠᱷᱚᱱ ᱢᱤᱥᱨᱟ ᱛᱮ ᱫᱩᱠ ᱞᱮᱫᱮ ᱦᱚᱛᱮᱛᱮ ᱢᱟᱹᱱ ᱟᱨ ᱫᱤᱞᱜᱟᱹᱨᱤᱭᱟᱹ ᱞᱮᱠᱟᱛᱮ ᱡᱚᱜᱽ ᱢᱟᱹᱡᱷᱤ ᱦᱟᱲᱟᱢ ᱡᱟᱶᱟᱭ ᱠᱚᱲᱟ ᱴᱷᱮᱱ ᱠᱷᱚᱱ ᱥᱟᱫᱚᱢ ᱮ ᱠᱚᱭ ᱟᱭᱟ᱾ ᱱᱟᱦᱟᱜ ᱫᱚ ᱥᱟᱫᱚᱢ ᱵᱚᱫᱚᱞ ᱛᱮ ᱫᱟᱢᱠᱚᱢ ᱨᱮ ᱦᱮᱡ ᱟᱠᱟᱱᱟ᱾ ᱵᱟᱯᱞᱟ ᱨᱮ ᱫᱮᱱᱟ ᱯᱟᱣᱱᱟ ᱮᱯᱮᱢ ᱨᱮ ᱞᱮᱯᱮᱡ ᱛᱤᱨᱤᱞ ᱞᱟᱹᱭᱛᱮ ᱪᱮᱫ ᱵᱩᱡᱷᱟᱹᱣᱚᱜᱼᱟ? ᱛᱮᱞᱟ, ᱛᱤᱛᱨᱤ ᱠᱩᱲᱤ ᱨᱤᱫ ᱥᱩᱱᱩᱢ ᱥᱟᱥᱟᱝ ᱵᱩᱡᱷᱟᱹᱣᱚᱜᱼᱟ᱾ ᱥᱚᱱᱮᱜᱚᱲ ᱥᱤᱠᱲᱤ ᱨᱚᱲ ᱛᱮᱫᱚ ᱪᱮᱫ ᱵᱩᱡᱷᱟᱹᱣᱚᱜᱼᱟ? ᱛᱮᱞᱟ, ᱵᱟᱹᱦᱩ ᱠᱩᱲᱤ ᱦᱚᱨᱚᱜ ᱞᱟᱦᱟᱨᱮ ᱡᱟᱶᱟᱭ ᱠᱚᱲᱟ ᱢᱮᱲᱦᱮᱫ ᱥᱟᱠᱚᱢ ᱥᱤᱸᱫᱩᱨ ᱞᱩᱜᱽᱲᱤᱡ ᱛᱮ ᱛᱚᱞ ᱞᱮᱫᱟᱭ, ᱚᱱᱟ ᱜᱮ ᱥᱚᱱᱮᱜᱚᱲ ᱥᱤᱠᱲᱤ ᱵᱚ ᱢᱮᱛᱟᱜ ᱠᱟᱱᱟ᱾ ᱵᱟᱯᱞᱟ ᱨᱮ ᱢᱟᱛᱠᱚᱢ ᱵᱩᱴᱟᱹ ᱫᱚ ᱪᱮᱫ ᱵᱩᱡᱷᱟᱹᱜᱼᱟ? ᱛᱮᱞᱟ, ᱵᱟᱹᱦᱩ ᱡᱟᱶᱟᱭ ᱵᱤᱫᱟᱹᱭ ᱵᱮᱲᱟ ᱨᱮ ᱠᱩᱞᱦᱤ ᱢᱩᱪᱟᱹᱫ ᱫᱚᱵᱟᱴ ᱨᱮ ᱫᱷᱚᱨᱚᱢ ᱫᱟᱜ ᱥᱟᱹᱠᱷᱤ ᱠᱟᱛᱮ ᱢᱟᱹᱡᱷᱤ ᱵᱟᱵᱟ ᱵᱟᱹᱦᱩ ᱟᱨ ᱡᱟᱶᱟᱭ ᱛᱟᱹᱠᱤᱱ ᱛᱚᱯᱚᱞ ᱢᱤᱫᱚᱜ ᱞᱟᱹᱜᱤᱫ ᱠᱟᱛᱷᱟ ᱠᱚᱭ ᱠᱩᱞᱤ ᱠᱮᱫ ᱠᱤᱱᱟ ᱥᱮᱭ ᱵᱤᱱᱛᱤᱭᱟᱫ, ᱚᱱᱟ ᱜᱮ ᱢᱟᱛᱠᱚᱢ ᱵᱩᱴᱟᱹ ᱠᱚ ᱢᱮᱛᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾